घर का खेती वाला है लीची, देखिए कितना अच्छा अच्छा लीची। और हम ये फुटकर साग ले लिए, ये चाचा चाची से। देखिए, यहाँ पर रखा हुआ था फुटकर साग, ये देखिए फुटकर साग, इसी में हम ले लिए। ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱵᱟᱲᱟ ᱯᱮ ᱛᱟᱵᱚᱱᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱛᱮᱦᱮᱧ ᱫᱚ ᱱᱚᱣᱟ ᱥᱤᱢᱰᱮᱸᱜᱟ ᱨᱮᱭᱟᱜ ᱠᱩᱞᱩᱠᱮᱨᱟ ᱟᱛᱳ ᱨᱮᱜᱮ ᱢᱤᱱᱟᱹᱧ ᱛᱟᱵᱚᱱᱟ᱾ ᱟᱫᱚ ᱛᱮᱦᱮᱧ ᱫᱚ ᱱᱚᱸᱰᱮ ᱠᱷᱚᱱ ᱱᱟᱦᱟᱜ ᱜᱤᱨᱤᱰᱤ ᱪᱟᱞᱟᱜ ᱨᱮᱭᱟᱜ ᱢᱮᱱᱟᱜᱼᱟ᱾ ᱟᱫᱚ ᱚᱠᱟ ᱥᱮᱫ ᱪᱟᱞᱟᱜ ᱦᱩᱭᱩᱜᱼᱟ, ᱱᱚᱣᱟ ᱟᱵᱚᱣᱟᱜ ᱵᱞᱚᱜ ᱨᱮ ᱞᱟᱜᱟᱣ ᱜᱮ ᱛᱟᱦᱮᱱ ᱛᱟᱵᱚᱱ ᱯᱮ, ᱧᱮᱞ ᱦᱚᱪᱚ ᱯᱮ ᱛᱟᱵᱚᱱᱟᱹᱧ ᱚᱠᱟ ᱥᱮᱫ ᱪᱟᱞᱟᱜ ᱦᱩᱭᱩᱜᱼᱟ ᱱᱟᱦᱟᱜ᱾ ᱱᱚᱣᱟ ᱚᱲᱟᱜ ᱠᱷᱚᱱ ᱫᱚᱞᱮ ᱵᱟᱹᱜᱤᱭᱟᱜ ᱠᱟᱱᱟ ᱱᱤᱛᱚᱜ ᱫᱚ ᱱᱚᱣᱟ ᱠᱩᱞᱩᱠᱮᱨᱟ ᱵᱤᱫᱽᱭᱟᱞᱚᱭ ᱱᱚᱜᱼᱚ ᱱᱚᱰᱮ᱾ ᱱᱤᱛᱚᱜ ᱫᱚ ᱟᱞᱮ ᱫᱚ ᱱᱤᱛᱚᱜ ᱫᱚ ᱡᱚᱛᱚ ᱞᱮ ᱥᱟᱢᱴᱟᱣ ᱡᱟᱣᱨᱟ ᱠᱮᱫᱟ, ᱱᱚᱜᱼᱚᱭ ᱵᱟᱥ ᱞᱮ ᱩᱰᱩᱠ ᱮᱱᱟ᱾ ᱚᱱᱟ ᱠᱚᱨᱮ ᱠᱚ ᱫᱮᱡᱚᱜ ᱠᱟᱱ ᱛᱟᱞᱮᱭᱟ, ᱥᱟᱯᱲᱟᱣ ᱟᱠᱟᱱ ᱞᱮ ᱡᱚᱛᱚ ᱦᱚᱲ᱾ ᱱᱚᱜᱼᱚᱭ ᱤᱧ ᱦᱚᱸᱧ ᱥᱟᱯᱲᱟᱣ ᱟᱠᱟᱱ ᱛᱟᱵᱚᱱᱟ, ᱟᱫᱚ ᱪᱟᱞᱟᱜ ᱦᱩᱭᱩᱜ ᱠᱟᱱᱟ᱾ ᱟᱹᱰᱤ ᱢᱚᱡᱽ ᱞᱮ ᱛᱟᱦᱮᱱᱟ, ᱛᱚ ᱞᱟᱦᱟ ᱥᱮᱫ ᱞᱮ ᱪᱟᱞᱟᱜ ᱠᱟᱱᱟ᱾ ᱟᱞᱮ ᱜᱟᱛᱮ ᱠᱚ ᱱᱤᱛᱚᱜ ᱫᱚ ᱱᱚᱜᱼᱚᱭ ᱢᱚᱯᱚᱥᱤᱞ ᱛᱷᱟᱱᱟ, ᱥᱤᱢᱰᱮᱸᱜᱟ ᱨᱮᱱᱟᱜ ᱢᱚᱯᱚᱥᱤᱞ ᱛᱷᱟᱱᱟ, ᱚᱱᱟ ᱠᱷᱚᱱ ᱦᱟᱱᱛᱮ ᱞᱮ ᱪᱟᱞᱟᱣ ᱞᱮᱱᱟ ᱟᱞᱮ ᱫᱚ᱾ ᱚᱱᱮ ᱚᱱᱟ ᱵᱤᱞᱰᱤᱝ ᱠᱚ ᱦᱟᱱᱮ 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 ᱧᱮᱞᱚᱜ ᱠᱟᱱᱟ, ᱚᱱᱟ ᱵᱤᱞᱰᱤᱝ ᱫᱚ ᱚᱸᱰᱮ ᱵᱟᱹᱜᱤᱭᱮᱫᱟ ᱦᱟᱱᱮ᱾ ᱚᱱᱟ ᱫᱚ ᱢᱚᱯᱚᱥᱤᱞ ᱛᱷᱟᱱᱟ ᱥᱤᱢᱰᱮᱸᱜᱟ ᱨᱮ᱾ ᱱᱚᱜᱼᱚᱭ ᱧᱮᱞ ᱫᱟᱯᱮ ᱢᱤᱫᱴᱮᱡ ᱜᱟᱰᱟ ᱞᱮ ᱛᱤᱭᱳᱜ ᱠᱮᱫᱟ, ᱞᱟᱹᱴᱩ ᱥᱟᱠᱷᱚ, ᱢᱟᱨᱟᱝ ᱞᱟᱹᱴᱩ ᱜᱟᱰᱟ ᱱᱚᱜᱼᱚᱭ᱾ ᱟᱫᱚ ᱫᱟᱜ ᱦᱚᱸ ᱟᱹᱛᱩᱜ ᱠᱟᱱᱟ ᱱᱚᱜᱼᱚᱭ, ᱫᱟᱜ ᱯᱮ ᱧᱮᱞ ᱫᱟᱲᱮᱭᱟᱜ ᱠᱟᱱᱟ᱾ ᱱᱚᱣᱟ ᱟᱹᱰᱤ ᱞᱟᱹᱴᱩ ᱜᱟᱰᱟ, ᱦᱟᱱᱛᱮ ᱦᱚᱸ ᱦᱟᱱᱮ ᱯᱮ ᱧᱮᱞ ᱫᱟ ᱫᱟᱜ᱾ किसका? जज आवास। हाँ, जज आवास गेट, ये हो गया। Jail gate. हाँ, सिमडेगा जेल गेट, ये हो गया। ᱚᱱᱟ ᱫᱚ ᱥᱤᱢᱰᱮᱸᱜᱟ ᱵᱟᱡᱟᱨ ᱞᱮ ᱦᱮᱡ ᱟᱠᱟᱱ ᱛᱟᱵᱚᱱᱟ ᱱᱚᱜᱼᱚᱭ᱾ ᱟᱹᱰᱤ ᱥᱚᱢᱚᱭ ᱜᱮ ᱞᱟᱜᱟᱣ ᱞᱮᱭᱟ ᱦᱟᱸᱰᱮ ᱱᱟᱰᱮ, ᱦᱟᱸᱰᱮ ᱱᱟᱰᱮ ᱦᱤᱡᱩᱜ ᱦᱤᱡᱩᱜ ᱛᱮ᱾ ᱥᱤᱢᱰᱮᱸᱜᱟ ᱨᱮ ᱱᱚᱜᱼᱚ ᱱᱚᱰᱮ ᱵᱚᱱ ᱧᱮᱞ ᱫᱟ ᱨᱟᱥᱛᱟ ᱫᱚ ᱱᱚᱣᱟ ᱫᱚ᱾ मेला लगता है। ᱜᱟᱱᱫᱷᱤ ᱢᱚᱭᱫᱟᱱ ᱨᱮ ᱢᱮᱞᱟ ᱠᱚ ᱞᱟᱜᱟᱣ ᱵᱟᱲᱟᱜᱼᱟ ᱥᱤᱢᱰᱮᱸᱜᱟ ᱨᱮᱭᱟᱜ᱾ तो गाना है नागपुर में, हाँ। सिमडेगा मेला में गुइया हेरा गया। ᱟᱪᱪᱷᱟ, ᱱᱚᱰᱮ ᱥᱤᱢᱰᱮᱸᱜᱟ ᱢᱮᱞᱟ ᱢᱮ ᱜᱩᱭᱟ ᱦᱮᱨᱟᱭ ᱜᱮᱞᱚ, ᱱᱚᱜᱼᱚ ᱱᱚᱣᱟ ᱢᱮᱞᱟ ᱨᱮᱜᱮ ᱠᱚ ᱢᱮᱞᱟᱭᱟ ᱱᱚᱰᱮ᱾ ᱦᱮᱸ, ᱛᱷᱟᱱᱟ ᱥᱤᱢᱰᱮᱸᱜᱟ ᱱᱚᱜᱼᱚᱭ ᱵᱚᱱ ᱧᱮᱞ ᱮᱫᱟ᱾ ᱱᱚᱣᱟ ᱫᱚ ᱵᱤᱨᱩ ᱠᱚᱢᱯᱞᱮᱠᱥ, ᱱᱚᱣᱟ ᱫᱚ ᱦᱩᱭᱱᱟ᱾ ᱯᱩᱞᱤᱥ ᱞᱟᱭᱤᱱ ᱱᱚᱜᱼᱚ ᱱᱚᱰᱮ ᱞᱮ ᱦᱮᱡ ᱮᱱᱟ ᱱᱚᱜᱼᱚᱭ᱾ ᱥᱤᱢᱰᱮᱸᱜᱟ ᱯᱩᱞᱤᱥ ᱞᱟᱭᱤᱱ, ᱟᱹᱰᱤ ᱟᱭᱢᱟ ᱜᱟᱹᱰᱤ ᱠᱚ ᱡᱟᱨᱣᱟ ᱟᱠᱟᱱᱟ ᱱᱚᱜᱼᱚᱭ ᱠᱚ᱾ ᱱᱚᱣᱟ ᱥᱤᱢᱰᱮᱸᱜᱟ ᱯᱩᱞᱤᱥ ᱞᱟᱭᱤᱱ᱾ ᱟᱹᱰᱤ ᱰᱷᱮᱨ ᱜᱟᱹᱰᱤ ᱠᱚ ᱱᱚᱜᱼᱚᱭ᱾ ᱚᱸᱰᱮ ᱠᱷᱚᱡ ᱜᱮ ᱦᱟᱱᱛᱮ ᱱᱟᱛᱮ ᱞᱮ ᱪᱟᱞᱟᱜᱼᱟ᱾ गाड़ी लगा हुआ है यहाँ से ही, सब तरफ का ड्यूटी पार्टी लोग आ गए हैं यहीं पर। ᱪᱮᱫ ᱠᱚ ᱢᱮᱛᱟᱜ ᱠᱟᱱᱟ ᱥᱤᱢᱰᱮᱸᱜᱟ ᱚᱱᱟ ᱯᱩᱞᱤᱥ ᱞᱟᱭᱤᱱ ᱠᱷᱚᱡ ᱫᱚ ᱱᱚᱜᱼᱚᱭ ᱵᱟᱹᱜᱤ ᱦᱚᱴᱚ ᱫᱟᱞᱮ ᱱᱚᱜᱼᱚᱭ ᱛᱮᱞᱮ ᱢᱚᱸᱰᱟᱭᱮᱱᱟ ᱱᱤᱛᱚᱜ ᱫᱚ᱾ ᱟᱞᱮ ᱱᱚᱜᱼᱚᱭ ᱥᱤᱢᱰᱮᱸᱜᱟ ᱵᱟᱥ ᱥᱴᱚᱯ ᱥᱟᱢᱟᱦᱟᱱᱟ ᱱᱚᱰᱮ ᱞᱮ ᱵᱟᱹᱜᱤᱭᱟᱜ ᱠᱟᱱᱟ᱾ ᱯᱮᱴᱨᱳᱞ ᱯᱟᱢᱯ ᱨᱮ ᱱᱚᱜᱼᱚᱭ ᱱᱚᱰᱮ ᱱᱚᱣᱟᱴᱟᱜ ᱨᱮᱱᱟᱜ ᱠᱩᱯᱚᱱ ᱠᱟᱱᱟ, ᱚᱱᱟ ᱫᱚ ᱱᱚᱰᱮ ᱞᱮ ᱯᱮᱨᱮᱡᱟ᱾ ᱟᱞᱮᱭᱟᱜ ᱠᱚ ᱟᱹᱰᱤ ᱠᱚ ᱯᱮᱨᱮᱡᱟ ᱱᱚᱜᱼᱚᱭ ᱱᱚᱰᱮ᱾ ᱱᱚᱰᱮ ᱫᱚ ᱠᱩᱲᱤ ᱦᱚᱲ ᱜᱮ ᱯᱮᱴᱨᱳᱞ ᱠᱚ ᱮᱢ ᱵᱟᱲᱟᱜ ᱠᱟᱱᱟ᱾ ᱩᱱᱤ ᱢᱤᱫᱴᱮᱱ ᱰᱨᱮᱥ ᱛᱮ ᱦᱚᱨᱚᱜ ᱠᱟᱜᱼᱟ ᱩᱱᱤ᱾ ᱱᱩᱠᱩ ᱢᱚᱦᱰᱟᱭᱮᱱᱟ᱾ ᱟᱫᱚ ᱱᱚᱜᱼᱚ ᱱᱟ ᱵᱩᱨᱩ ᱠᱚ ᱦᱟᱸᱜ ᱧᱮᱞᱚᱜ ᱠᱟᱱᱟ, ᱱᱚᱝᱠᱟ ᱛᱮᱜᱮ ᱞᱮ ᱢᱚᱦᱰᱟᱭᱮᱱᱟ᱾ ᱚᱱᱟᱛᱮ ᱟᱨᱦᱚᱸ ᱱᱚᱜᱼᱚᱭ ᱵᱤᱨ ᱫᱤᱥᱚᱢ ᱞᱮ ᱛᱤᱭᱳᱜ ᱠᱮᱫᱟ᱾ ᱱᱚᱜᱼᱚᱭ ᱫᱚ ᱠᱚᱞᱮᱵᱮᱨᱤᱭᱟ ᱮᱨᱤᱭᱟ ᱨᱮ ᱱᱟᱣᱟ ᱴᱚᱞᱤ ᱠᱚ ᱢᱮᱛᱟᱜ ᱠᱟᱱᱟ᱾ ᱱᱚᱰᱮ ᱫᱟᱠᱟ ᱡᱚᱢ ᱞᱟᱹᱜᱤᱫ ᱞᱮ ᱡᱤᱨᱟᱹᱣ ᱠᱟᱱᱟ᱾ ᱟᱫᱚ ᱤᱧ ᱫᱚ ᱵᱟᱹᱧ ᱡᱚᱢᱟ, ᱦᱟᱱᱛᱮ ᱨᱤᱧ ᱡᱚᱢ᱾ खेती वाला है लीची, देखिए कितना अच्छा अच्छा लीची। और हम ये फुटकर साग ले लिए, ये चाचा चाची से। देखिए, यहाँ पर रखा हुआ था फुटकर साग, ये देखिए फुटकर साग, इसी में हम ले लिए फुटकर साग। हम ले लिए, इसको ले जाके खाएंगे, कैसा लगता है हम लोग के एरिया में। ᱪᱟᱪᱤ ᱪᱟᱪᱟ ᱞᱟᱭᱟ ᱦᱟᱭ ᱫᱟ᱾ ᱧᱟᱢ ᱠᱮᱫᱟ ᱜᱟᱛᱮ ᱠᱚ ᱠᱚᱞᱮᱵᱮᱨᱤᱭᱟ ᱮᱨᱤᱭᱟ ᱨᱮ, ᱦᱟᱸᱰᱮ ᱯᱮ ᱧᱮᱞᱮᱫ ᱦᱟᱸᱰᱮ ᱠᱚᱞᱮᱵᱮᱨᱤᱭᱟ ᱮᱨᱤᱭᱟ ᱨᱮ ᱛᱤᱭᱟᱹᱜ ᱠᱮᱫᱟ ᱱᱚᱰᱮ᱾ ᱱᱚᱜᱼᱚ ᱱᱟ ᱠᱚ ᱠᱟᱹᱴᱤᱡ ᱢᱟᱹᱴᱤᱡ ᱢᱟᱨᱠᱮᱴ ᱱᱚᱰᱮ ᱢᱮᱱᱟᱜᱼᱟ, ᱱᱚᱜᱼᱚᱭ ᱯᱮ ᱧᱮᱞ ᱮᱫᱟ, ᱚᱱᱟ ᱢᱟᱨᱠᱮᱴ ᱥᱮᱫ ᱛᱮᱜᱮ ᱪᱟᱞᱟᱜ ᱦᱩᱭᱩᱜ ᱠᱟᱱᱟ ᱱᱚᱰᱮ᱾ ᱱᱚᱣᱟ ᱫᱚ ᱚᱫᱟᱨᱚᱱ ᱵᱟᱦᱟᱫᱩᱨ ᱥᱤᱝ ᱟᱜ ᱪᱚᱠ, ᱱᱩᱭ ᱯᱮ ᱧᱮᱞᱮ ᱠᱟᱱᱟ ᱱᱚᱰᱮ, ᱱᱩᱭ ᱱᱚᱝᱠᱟ ᱛᱮᱜᱮ ᱞᱮ ᱯᱟᱨᱚᱢ ᱠᱮᱫᱟ ᱱᱟᱛᱮ᱾ ᱛᱤᱭᱟᱹᱜ ᱠᱮᱫ ᱛᱟᱵᱚᱱᱟ ᱟᱹᱰᱤ ᱫᱷᱤᱨᱤ ᱜᱟᱰᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱣᱟ ᱡᱩᱢ ᱧᱚᱜ ᱠᱟᱛᱮ ᱧᱮᱞ ᱤᱫᱤ ᱯᱮ, ᱟᱹᱰᱤ ᱢᱚᱴᱟ ᱢᱚᱴᱟ ᱫᱷᱤᱨᱤ ᱠᱚ ᱱᱚᱜᱼᱚᱭ᱾ ᱱᱚᱣᱟ ᱫᱚ ᱜᱩᱢᱞᱟ ᱮᱨᱤᱭᱟ ᱞᱮ ᱛᱤᱭᱟᱹᱜ ᱠᱟᱜ ᱛᱟᱵᱚᱱᱟ᱾ ᱱᱚᱜᱼᱚᱭ ᱪᱮᱫ ᱞᱮᱠᱟ ᱯᱮ ᱧᱮᱞᱟ, ᱛᱤᱱᱟᱹᱜ ᱢᱚᱴᱟ ᱢᱚᱴᱟ ᱫᱷᱤᱨᱤ ᱱᱚᱜᱼᱚᱭ᱾ ᱱᱚᱣᱟ ᱥᱟᱠᱷᱚ ᱞᱮ ᱯᱟᱨᱚᱢ ᱮᱫᱟ ᱱᱚᱜᱼᱚᱭ᱾ ᱚᱠᱚᱭ ᱠᱷᱩᱸᱴᱤ ᱪᱟᱞᱟᱜ ᱨᱳᱰ ᱨᱮ ᱜᱟᱛᱮ ᱠᱚ, ᱱᱚᱰᱮ ᱫᱚ ᱯᱚᱠᱞᱟ ᱡᱟᱭᱜᱟ ᱞᱮ ᱧᱟᱢ ᱠᱟᱫᱟ᱾ ᱱᱚᱣᱟ ᱫᱚ ᱢᱤᱫᱴᱮᱱ ᱴᱨᱮᱱ ᱠᱨᱚᱥ ᱱᱚᱰᱮ ᱢᱮᱱᱟᱜᱼᱟ᱾ ᱱᱚᱜᱼᱚᱭ ᱱᱚᱛᱮ ᱴᱨᱮᱱ ᱠᱨᱚᱥ ᱵᱚᱱ ᱧᱮᱞ ᱫᱟᱲᱮᱭᱟᱜ ᱠᱟᱱᱟ᱾ ᱱᱚᱜᱼᱚᱭ ᱴᱨᱮᱱ ᱯᱟᱹᱴᱨᱤ ᱱᱚᱛᱮ ᱠᱷᱚᱱ ᱦᱮᱡ ᱠᱟᱱᱟ᱾ ᱟᱫᱚ ᱱᱚᱰᱮ ᱠᱷᱚᱱ ᱱᱟᱛᱮ ᱞᱮ ᱥᱤᱫᱷᱟᱹ ᱛᱮᱞᱮ ᱪᱟᱞᱟᱜ ᱠᱟᱱᱟ, ᱠᱷᱩᱸᱴᱤ ᱞᱮ ᱯᱟᱨᱚᱢ ᱪᱟᱞᱟᱜ ᱠᱟᱱᱟ᱾ ᱱᱚᱣᱟ ᱫᱚ ᱯᱚᱠᱞᱟ ᱥᱴᱮᱥᱚᱱ ᱦᱩᱭᱱᱟ ᱴᱨᱮᱱ ᱨᱮᱭᱟᱜ, ᱱᱚᱰᱮ ᱜᱮᱞᱮ ᱯᱟᱨᱚᱢᱟ᱾ ᱡᱚᱭᱯᱟᱞ ᱥᱤᱝ ᱢᱩᱱᱰᱟ ᱢᱟᱨᱠᱮᱴ ᱠᱚᱢᱯᱞᱮᱠᱥ, ᱱᱚᱜᱼᱚ ᱱᱚᱰᱮ ᱠᱷᱩᱸᱴᱤ, ᱱᱚᱣᱟ ᱫᱚᱠᱚ ᱚᱞ ᱠᱟᱜᱼᱟ᱾ ᱟᱫᱚ ᱛᱚᱨᱯᱟ ᱨᱮᱭᱟᱜ ᱠᱟᱱ ᱜᱮᱭᱟ᱾ ᱱᱤᱛᱚᱜ ᱫᱚ ᱜᱟᱛᱮ ᱠᱚ ᱱᱚᱜᱼᱚᱭ ᱠᱷᱩᱸᱴᱤ ᱞᱮ ᱵᱚᱞᱚᱭᱮᱱᱟ, ᱠᱷᱩᱸᱴᱤ ᱮᱨᱤᱭᱟ᱾ ᱱᱚᱜᱼᱚ ᱱᱚᱰᱮ ᱱᱚᱜᱼᱚᱭ ᱯᱮ ᱧᱮᱞᱮᱫ ᱠᱟᱱ, ᱱᱚᱰᱮ ᱢᱤᱫᱴᱮᱱ ᱢᱮᱱᱟᱭᱟ ᱱᱚᱜᱼᱚᱭ᱾ ᱛᱤᱭᱳᱜ ᱠᱮᱫᱟ ᱱᱚᱜᱼᱚᱭ ᱨᱟᱸᱪᱤ᱾ ᱱᱤᱛᱚᱜ ᱫᱚ ᱵᱚᱞᱚᱭᱮᱱᱟ ᱨᱟᱢᱯᱩᱨ, ᱱᱟᱢᱠᱩᱢ ᱞᱮ ᱛᱤᱭᱳᱜ ᱮᱫ ᱛᱟᱵᱚᱱᱟ ᱛᱷᱚᱲᱟ ᱡᱤᱞᱤᱧ ᱟᱨ ᱱᱟᱦᱟᱜ᱾ ᱱᱚᱰᱮ ᱨᱟᱸᱪᱤ ᱮᱨᱤᱭᱟ ᱞᱮ ᱵᱚᱞᱚ ᱟᱠᱟᱱ ᱛᱟᱵᱚᱱᱟ ᱱᱚᱛᱮ ᱫᱚ ᱱᱤᱛᱚᱜ ᱫᱚ᱾ ᱱᱚᱛᱮ ᱞᱮ ᱪᱟᱞᱟᱜ ᱠᱟᱱᱟ ᱟᱞᱮ ᱫᱚ ᱱᱤᱛᱚᱜ ᱫᱚ᱾ ᱨᱟᱸᱪᱤ ᱵᱟᱡᱟᱨ ᱠᱚ ᱛᱷᱚᱲᱟ ᱵᱷᱤᱲ ᱧᱚᱜ ᱜᱮᱭᱟ, ᱱᱚᱜᱼᱚᱭ ᱯᱮ ᱧᱮᱞ᱾ ᱢᱚᱱᱛᱨᱤ ᱥᱟᱨᱛᱷᱤ ᱭᱳᱡᱚᱱᱟ, ᱫᱤᱱ ᱫᱟᱭᱟᱞ ᱩᱯᱟᱫᱷᱭᱟᱭ ᱠᱳᱥᱟᱞ᱾ ᱵᱚᱞᱚ ᱞᱮᱱ ᱜᱮ, ᱱᱚᱰᱮ ᱞᱮ ᱛᱟᱦᱮᱱ ᱠᱟᱱᱟ᱾ ᱢᱮᱛᱟᱢ ᱦᱤᱡᱩᱜ ᱢᱮ, ᱚᱱᱟ ᱠᱚᱨᱮ ᱜᱟᱹᱰᱤ ᱞᱮ ᱫᱚᱦᱚ ᱠᱟᱫᱟ᱾ ᱡᱷᱤᱸᱜᱟᱹ ᱠᱚ, ᱡᱤᱞ ᱠᱚᱞᱮ ᱠᱤᱨᱤᱧ ᱠᱟᱫᱟ, ᱢᱮᱛᱟᱢ ᱦᱤᱡᱩᱜ ᱢᱮ᱾ ᱡᱤᱞ ᱞᱮ ᱩᱛᱩᱭ ᱛᱟᱵᱚᱱᱟ ᱛᱮᱦᱮᱧ ᱫᱚ᱾ ᱱᱚᱜᱼᱚᱭ ᱱᱚᱣᱟ ᱢᱤᱫ ᱛᱷᱟᱹᱨᱤ ᱡᱤᱞ, ᱢᱚᱥᱞᱟ ᱠᱚ, ᱢᱟᱹᱨᱤᱪ ᱠᱚ ᱡᱚᱛᱚ ᱞᱮ ᱨᱤᱫ ᱴᱷᱤᱠ ᱠᱟᱫᱟ᱾ ᱱᱚᱜᱼᱚ ᱱᱚᱸᱰᱮ ᱫᱚ ᱥᱩᱱᱩᱢ ᱞᱮ ᱫᱩᱞ᱾ ᱯᱮᱸᱭᱟᱡᱽ ᱞᱮ ᱠᱷᱟᱫᱽᱞᱮ ᱠᱮᱫᱟ ᱱᱤᱛᱚᱜ ᱫᱚ, ᱤᱱᱟᱹ ᱪᱤᱠᱟᱹᱜ ᱛᱟᱞᱮ, ᱵᱮᱱᱟᱜ ᱛᱟᱞᱮᱭᱟ ᱱᱟᱦᱟᱜ᱾ ᱤᱱᱟᱹ ᱠᱟᱛᱮ ᱟᱨᱦᱚᱸ ᱟᱹᱰᱤ ᱢᱚᱡᱽ ᱜᱮ ᱧᱮᱞᱚᱜ ᱠᱟᱱ ᱛᱟᱞᱮᱭᱟ᱾ ᱟᱫᱚ ᱤᱥᱤᱱ ᱫᱚ ᱤᱥᱤᱱ ᱥᱟᱹᱛ ᱮᱱᱟ᱾ ᱤᱥᱤᱱ ᱠᱟᱜ ᱞᱮ ᱜᱟᱛᱮ ᱠᱚ, ᱱᱩᱠᱤᱱ ᱠᱤᱱ ᱡᱚᱢᱮᱫ ᱠᱟᱱᱟ, ᱫᱟᱫᱟ ᱛᱟᱹᱠᱤᱱ ᱪᱮᱫ ᱞᱮᱠᱟ ᱤᱥᱤᱱ ᱠᱟᱱᱟ᱾ ᱱᱚᱰᱮ ᱛᱷᱟᱹᱨᱤ ᱯᱮ ᱧᱮᱞ ᱮᱫᱟ ᱱᱚᱜᱼᱚᱭ᱾ ᱟᱫᱚ ᱤᱧ ᱦᱚᱸ ᱢᱤᱫᱴᱮᱡ ᱡᱟᱸᱜᱟ ᱛᱮᱧ ᱡᱚᱢ ᱞᱟᱹᱜᱤᱫ, ᱱᱤᱭᱟᱹᱴᱟᱜ ᱡᱟᱸᱜᱟ ᱪᱮᱫ ᱞᱮᱠᱟ ᱥᱤᱵᱤᱞᱟ ᱢᱮᱱᱛᱮ᱾ ᱞᱟᱹᱴᱩ ᱢᱚᱴᱟ ᱡᱟᱸᱜᱟ ᱱᱚᱜᱼᱚᱭ᱾ ᱦᱮᱸ, ᱞᱩ ᱠᱮᱫᱟᱞᱮ ᱱᱚᱜᱼᱚᱭ, ᱟᱨ ᱛᱷᱚᱲᱟ ᱵᱟᱝ ᱥᱟᱨᱮᱡ ᱠᱟᱱ ᱛᱟᱞᱮᱭᱟ, ᱚᱱᱟ ᱦᱚᱸᱞᱮ ᱞᱩ ᱪᱟᱵᱟᱭᱮᱫᱟ᱾ ᱱᱩᱭ ᱫᱚ ᱡᱚᱡᱚᱢᱮ ᱞᱟᱜᱟᱣ ᱮᱱ ᱛᱟᱞᱮᱭᱟ ᱱᱚᱜᱼᱚᱭ᱾ ᱟᱹᱰᱤ ᱥᱤᱵᱤᱞ ᱞᱮ ᱩᱛᱩ ᱠᱮᱫᱟ ᱱᱚᱣᱟ ᱜᱤᱨᱤᱰᱤ ᱨᱮ ᱦᱮᱡ ᱠᱟᱛᱮ, ᱜᱟᱛᱮ ᱠᱚ ᱟᱹᱰᱤ ᱥᱩᱠ ᱞᱮ ᱟᱹᱭᱠᱟᱹᱣ ᱠᱮᱫᱟ, ᱟᱵᱚ ᱫᱤᱥᱚᱢ ᱞᱮ ᱦᱮᱡ ᱥᱩᱨ ᱠᱟᱱᱟ᱾ ᱜᱟᱛᱮ ᱠᱚ, ᱟᱯᱮ ᱠᱚᱫᱚ ᱯᱮ ᱡᱚᱢ ᱵᱟᱲᱟ ᱠᱮᱫᱟ ᱥᱮ ᱟᱹᱭᱩᱵ ᱥᱚᱢᱚᱭ? ᱟᱞᱮ ᱫᱚ ᱟᱹᱭᱩᱵ ᱥᱚᱢᱚᱭ ᱨᱮ ᱡᱚᱢ ᱞᱮ ᱞᱟᱜᱟᱣ ᱮᱱ ᱛᱟᱵᱚᱱᱟ᱾ ᱱᱚᱜᱼᱚᱭ ᱡᱚᱛᱚ ᱦᱚᱲᱞᱮ ᱞᱟᱜᱟᱣ ᱮᱱᱟ, ᱱᱟᱛᱮ ᱠᱤᱱ ᱞᱟᱜᱟᱣ ᱮᱱ ᱛᱟᱞᱮᱭᱟ, ᱟᱨ ᱤᱧ ᱦᱚᱸᱧ ᱞᱟᱜᱟᱣ ᱟᱠᱟᱱ ᱛᱟᱵᱚᱱᱟ ᱱᱚᱰᱮ᱾ ᱩᱛᱩ ᱫᱟᱠᱟ ᱥᱩᱨ ᱠᱟᱜᱼᱟ ᱞᱮ ᱡᱚᱛᱚ ᱦᱚᱲ᱾ ᱦᱮᱸ, ᱩᱱᱠᱩ ᱯᱤᱯᱲᱮ ᱠᱚ ᱩᱰᱟᱹᱜ ᱠᱟᱱᱟ᱾ ᱟᱫᱚ ᱫᱟᱠᱟ ᱩᱛᱩ ᱠᱚ ᱡᱚᱢ ᱞᱟᱹᱜᱤᱫ ᱞᱮ ᱱᱤᱛᱚᱜ ᱫᱚ᱾ ᱛᱮᱦᱮᱧ ᱫᱚ ᱟᱞᱮ ᱫᱚ ᱥᱤᱢᱰᱮᱜᱟ ᱠᱷᱚᱱ ᱱᱚᱰᱮ ᱞᱮ ᱦᱮᱡ ᱟᱠᱟᱱ ᱛᱟᱵᱚᱱᱟ ᱜᱤᱨᱤᱰᱤ᱾ ᱞᱮ ᱛᱟᱦᱮᱸ ᱠᱟᱱᱟ ᱚᱸᱰᱮ, ᱡᱚᱢ ᱧᱩ ᱠᱚᱨᱮ ᱵᱮᱵᱚᱥᱛᱷᱟ ᱞᱟᱜᱟᱣ ᱠᱟᱱᱟ, ᱤᱥᱤᱱ ᱵᱟᱲᱟ ᱠᱮᱫᱟᱞᱮ᱾ ᱪᱮᱫ ᱞᱮᱠᱟ ᱞᱮ ᱤᱥᱤᱱ ᱠᱟᱫᱟ ᱱᱟᱦᱟᱜ, ᱚᱱᱟ ᱠᱚᱫᱚᱧ ᱞᱟᱹᱭ ᱟᱵᱚᱱᱟ᱾ ᱱᱚᱜᱼᱚᱭ ᱵᱚᱱ ᱧᱮᱞ ᱮᱫᱟ, ᱱᱚᱛᱮ ᱫᱚ ᱫᱟᱠᱟ ᱩᱛᱩ ᱵᱟᱲᱟᱣ ᱠᱟᱫᱟ ᱠᱚ ᱱᱚᱣᱟ ᱠᱚᱨᱮ᱾ ᱟᱨ ᱱᱚᱣᱟ ᱫᱟᱠᱟ ᱤᱥᱤᱱ ᱠᱟᱱᱟ ᱱᱚᱣᱟ ᱫᱚ ᱱᱟᱦᱟᱜ᱾ ᱟᱫᱚ ᱡᱤᱞ ᱠᱚ ᱪᱮᱫ ᱠᱚ ᱦᱤᱡᱩᱜ ᱠᱟᱱᱟ ᱱᱟᱦᱟᱜ, ᱚᱱᱠᱟ ᱢᱚᱱᱮ ᱫᱚ ᱢᱮᱱᱟᱜᱼᱟ᱾ ᱟᱫᱚ ᱱᱩᱭᱴᱟᱜ ᱢᱮᱱᱫᱟ ᱡᱤᱞ ᱠᱚ ᱟᱹᱜᱩᱭᱟ ᱱᱟᱦᱟᱜ᱾ ᱟᱨ ᱱᱩᱭ ᱫᱟ ᱦᱚᱸᱭ ᱢᱮᱱᱮᱫ ᱠᱟᱱ ᱜᱮᱭᱟ, ᱡᱤᱞ ᱩᱛᱩ ᱠᱮᱫᱟ ᱛᱤᱦᱤᱧ ᱫᱚ? ᱡᱤᱞ ᱜᱮ ᱟᱹᱜᱩᱭ ᱦᱩᱭᱩᱜᱼᱟ ᱱᱟᱦᱟᱜ᱾ ᱟᱹᱜᱩ ᱦᱩᱭᱩᱜᱼᱟ᱾ ᱦᱮᱸ᱾ ᱢᱚᱱᱮ ᱠᱚ ᱛᱷᱚᱲᱟ ᱦᱮᱡ ᱥᱩᱨ ᱠᱟᱱ ᱵᱚᱱ ᱨᱟᱹᱥᱠᱟᱹ ᱧᱚᱜ ᱟᱹᱭᱠᱟᱹᱣ ᱮᱱᱟ, ᱚᱱᱟᱛᱮ ᱵᱟᱝ ᱥᱮᱴᱮᱨ ᱠᱟᱱᱟ᱾ ᱵᱟᱝ ᱥᱮᱴᱮᱨ ᱠᱟᱱᱟ᱾ ᱟᱢ ᱪᱮᱫ ᱨᱟᱹᱥᱠᱟᱹᱢ ᱟᱹᱭᱠᱟᱹᱣ ᱮᱫᱟ ᱡᱤᱞ ᱟᱹᱜᱩ ᱛᱮᱦᱮᱧ? ᱨᱟᱹᱥᱠᱟᱹ ᱜᱮ ᱟᱹᱭᱠᱟᱹᱜ ᱠᱟᱱᱟ, ᱡᱤᱞ ᱟᱹᱜᱩ ᱦᱩᱭᱩᱜᱼᱟ ᱛᱮᱦᱮᱧ ᱫᱚ? ᱟᱭᱢᱟ ᱫᱤᱱ ᱵᱟᱫ ᱜᱮ ᱛᱟᱠᱚᱜ ᱠᱟᱱᱟ᱾ ᱤᱥᱤᱱ ᱫᱚ ᱚᱲᱟᱜ ᱠᱚᱨᱮ ᱢᱟ ᱛᱤᱨ ᱥᱮ ᱢᱚᱱᱮ ᱞᱮᱱᱠᱷᱟᱱ ᱢᱚᱱᱮ, ᱦᱮᱸ᱾ ᱟᱨ ᱱᱚᱸᱰᱮ ᱫᱚ ᱚᱱᱠᱟ ᱥᱩᱵᱤᱫᱷᱟ ᱞᱮᱠᱟ ᱵᱟᱝ ᱦᱩᱭᱩᱜ ᱠᱟᱱᱟ᱾ ᱵᱟᱝ ᱦᱩᱭᱩᱜ ᱠᱟᱱᱟ᱾ ᱟᱫᱚ ᱛᱮᱦᱮᱧ ᱫᱚ ᱚᱱᱠᱟ ᱛᱷᱚᱲᱟ ᱥᱩᱵᱤᱫᱷᱟ ᱞᱮᱠᱟ ᱧᱟᱢ ᱠᱟᱱ ᱛᱮ ᱟᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱛᱚᱵᱮ ᱜᱟᱛᱮ ᱠᱚ, ᱚᱱᱠᱟ ᱯᱮ ᱟᱸᱡᱚᱢ ᱠᱮᱫᱟ, ᱱᱩᱭᱮ ᱢᱮᱱ ᱠᱮᱫᱟ ᱡᱮ ᱵᱚᱞᱮ ᱛᱮᱦᱮᱧ ᱫᱚ ᱡᱤᱞ ᱩᱛᱩ᱾ ᱟᱫᱚ ᱡᱤᱞ ᱟᱹᱜᱩᱭᱟ ᱱᱟᱦᱟᱜ, ᱪᱮᱫ ᱞᱮᱠᱟ ᱩᱛᱩᱭ ᱛᱟᱵᱚᱱᱟ ᱚᱱᱟ ᱦᱚᱸᱧ ᱧᱮᱞ ᱦᱚᱪᱚ ᱵᱚᱱᱟ ᱱᱟᱦᱟᱜ᱾ ᱱᱚᱜᱼᱚᱭ ᱤᱧ ᱨᱮᱱ᱾ ᱟᱫᱚ ᱩᱛᱩ ᱪᱮᱫ ᱞᱮᱠᱟ ᱞᱮ ᱠᱟᱱᱟ ᱢᱮᱱᱫᱟ, ᱡᱤᱞ ᱪᱟᱠᱷᱱᱟ ᱠᱟᱱᱟ ᱱᱚᱜᱼᱚᱭ᱾ ᱠᱷᱟᱹᱞᱤ ᱡᱚᱢ ᱞᱮᱜᱟᱭ ᱯᱮ, ᱤᱱᱟᱹ ᱠᱟᱛᱮ ᱯᱮ ᱵᱩᱡᱷᱟᱹᱣᱟ ᱵᱚᱞᱮ ᱪᱮᱫ ᱞᱮᱠᱟ ᱵᱮᱱᱟᱣ᱾ ᱟᱫᱚ ᱱᱩᱭ ᱵᱟᱦᱚᱧᱦᱟᱨᱤᱧ ᱢᱮᱱᱫᱟ ᱡᱚᱢ ᱞᱮᱜᱟᱭ ᱯᱮ, ᱟᱫᱚ ᱯᱮ ᱟᱹᱭᱠᱟᱹᱣᱟ ᱵᱚᱞᱮ ᱪᱮᱫ ᱞᱮᱠᱟ ᱟᱹᱭᱠᱟᱹᱜ ᱠᱟᱱᱟ ᱢᱮᱱᱛᱮ᱾ ᱟᱫᱚ ᱡᱚᱢ ᱫᱚ ᱟᱹᱣᱨᱤᱧ ᱡᱚᱢᱟ, ᱟᱫᱚ ᱡᱚᱢ ᱞᱮᱜᱟᱭ ᱯᱮ᱾ ᱧᱮᱞ ᱨᱮᱫᱚ ᱟᱹᱞᱩ ᱞᱮᱠᱟ ᱜᱮ ᱧᱮᱞᱚᱜ ᱠᱟᱱᱟ, ᱢᱮᱱᱠᱷᱟᱱ ᱡᱚᱢ ᱠᱟᱛᱮᱢ ᱵᱩᱡᱷᱟᱹᱣᱟ ᱵᱚᱞᱮ ᱱᱚᱣᱟ ᱡᱤᱞ ᱠᱟᱱᱟ᱾ ᱟᱹᱞᱩ ᱞᱮᱠᱟ ᱜᱮ ᱞᱮᱫᱟ ᱵᱚᱞᱮ ᱞᱟᱹᱭ ᱫᱚ, ᱢᱮᱱᱠᱷᱟᱱ ᱡᱚᱢ ᱨᱮ ᱢᱮᱱᱫᱟ ᱵᱚᱞᱮ ᱡᱤᱞ ᱩᱛᱩ ᱞᱮᱠᱟ ᱟᱹᱭᱠᱟᱹᱜᱼᱟ᱾ ᱧᱮᱞ ᱫᱚ ᱧᱮᱞᱚᱜ ᱠᱟᱱᱟ ᱵᱮᱸᱜᱟᱲ ᱞᱮᱠᱟ, ᱵᱮᱸᱜᱟᱲ ᱟᱨ ᱟᱹᱞᱩ ᱢᱮᱥᱟᱞ᱾ ᱢᱮᱥᱟᱞ᱾ ᱦᱮᱸ, ᱢᱮᱱᱠᱷᱟᱱ ᱡᱚᱢ ᱥᱮ ᱜᱮᱢ ᱵᱩᱡᱷᱟᱹᱣᱟ ᱵᱚᱞᱮ ᱱᱚᱣᱟ ᱡᱤᱞ ᱜᱮ᱾ ᱡᱤᱞ ᱞᱮᱠᱟ ᱟᱹᱭᱠᱟᱹᱜᱼᱟ᱾ ᱦᱳᱭ᱾ ᱦᱮᱸ, ᱛᱚᱵᱮ ᱜᱟᱛᱮ ᱠᱚ ᱱᱚᱝᱠᱟ ᱞᱟᱹᱭ ᱠᱮᱫᱟ, ᱟᱫᱚᱧ ᱡᱚᱢ ᱞᱮᱜᱟᱭᱟ ᱱᱟ ᱪᱮᱫ ᱞᱮᱠᱟ ᱥᱤᱵᱤᱞᱟ, ᱛᱟᱭᱚᱢ ᱛᱮᱧ ᱞᱟᱹᱭ ᱟᱵᱚᱱᱟ᱾ ᱛᱮ ᱦᱚᱸ ᱯᱮ ᱵᱩᱡᱷᱟᱹᱣᱟ᱾ ᱤᱱᱟᱹ ᱠᱟᱛᱮ ᱟᱫᱚ ᱵᱚᱱ ᱵᱩᱡᱷᱟᱹᱣᱟ ᱚᱱᱟ ᱨᱮᱱᱟᱜ ᱥᱤᱵᱤᱞ ᱪᱮᱫ ᱞᱮᱠᱟ ᱞᱟᱹᱭᱟ᱾ ᱢᱤᱫ ᱫᱚᱢᱮ ᱡᱚᱢᱟ, ᱠᱷᱟᱹᱞᱤ ᱟᱯᱮ ᱠᱷᱟᱹᱞᱤ ᱪᱟᱹᱴᱩᱵ, ᱚᱱᱟ ᱠᱟᱹᱴᱩᱵ ᱪᱟᱯᱟᱭ ᱨᱮᱜᱮ ᱛᱟᱦᱮᱱᱟ᱾ ᱪᱟᱯᱟᱭ᱾ ᱟᱸᱡᱚᱢ ᱠᱮᱫᱟ ᱯᱮ ᱜᱟᱛᱮ ᱠᱚ? ᱴᱷᱤᱠ ᱜᱮᱭᱟ, ᱞᱟᱦᱟ ᱥᱮᱫ ᱟᱨᱚ ᱵᱚᱱ ᱧᱮᱞᱟ ᱪᱮᱫ ᱞᱮᱠᱟ ᱡᱚᱢ ᱠᱟᱛᱮ ᱞᱟᱹᱭ᱾ ᱠᱟᱛᱷᱟ ᱫᱚ ᱱᱤᱭᱟᱹ ᱜᱮ, ᱱᱩᱭ ᱫᱟᱫᱟᱭ ᱢᱮᱱ ᱞᱮᱫ ᱛᱟᱦᱮᱱᱟ ᱡᱤᱞ ᱦᱤᱡᱩᱜᱼᱟ, ᱛᱮᱦᱮᱧ ᱫᱚ ᱡᱤᱞ ᱡᱚᱢ ᱠᱟᱛᱮ ᱰᱤᱭᱩᱴᱤ ᱵᱚᱱ ᱪᱟᱞᱟᱜᱼᱟ᱾ ᱟᱫᱚ ᱡᱤᱞ ᱵᱟᱝ ᱦᱮᱡ ᱞᱮᱱᱟ ᱜᱟᱛᱮ ᱠᱚ, ᱛᱮᱦᱮᱧ ᱫᱚ ᱱᱚᱣᱟ ᱟᱹᱞᱩ ᱵᱮᱸᱜᱟᱲ ᱠᱚ ᱥᱟᱞᱟᱜ ᱜᱮ ᱡᱚᱢ ᱦᱩᱭᱩᱜ ᱠᱟᱱᱟ᱾ ᱱᱩᱭᱴᱟᱜ ᱚᱥᱛᱟᱫ ᱦᱚᱸ ᱫᱟᱭᱟ ᱜᱮ ᱟᱹᱭᱠᱟᱹᱣᱮᱫ ᱛᱟᱞᱮᱭᱟ, ᱢᱟᱱᱮ ᱡᱤᱞ ᱦᱤᱡᱩᱜ ᱨᱮᱱᱟᱜ ᱛᱟᱦᱮᱸ ᱠᱟᱱᱟ, ᱟᱫᱚ ᱵᱟᱝ ᱦᱮᱡ ᱞᱮᱱᱟ, ᱱᱩᱭ ᱦᱚᱸ ᱤᱱᱟᱹ ᱜᱮ ᱞᱟᱜᱟᱣ ᱟᱠᱟᱱ ᱛᱟᱵᱚᱱᱟ᱾ ᱟᱫᱚ ᱠᱚᱭᱚᱜ ᱨᱮ ᱛᱟᱦᱮᱱ ᱛᱟᱵᱚᱱ ᱯᱮ ᱛᱟᱺᱜᱤ ᱨᱮ, ᱟᱨᱦᱚᱸ ᱡᱤᱞ ᱠᱚ ᱪᱮᱫ ᱠᱚᱞᱮ ᱟᱹᱜᱩᱭᱟ ᱚᱱᱟ ᱦᱚᱸᱞᱮ ᱧᱮᱞ ᱦᱚᱪᱚ ᱯᱮᱭᱟ ᱱᱟᱦᱟᱜ᱾ ᱟᱹᱭᱩᱵ ᱥᱮᱫ? ᱦᱮᱸ, ᱟᱹᱭᱩᱵ ᱥᱮᱫ, ᱚᱥᱛᱟᱫ ᱮ ᱢᱮᱱᱫᱟ ᱟᱹᱭᱩᱵ ᱥᱮᱫ ᱱᱟᱦᱟᱜ᱾ ᱩᱛᱩ ᱨᱮ ᱞᱩ ᱠᱮᱫᱟ, ᱱᱚᱣᱟᱴᱟᱜ ᱟᱢ, ᱱᱚᱣᱟ ᱟᱢ ᱰᱷᱮᱨᱟᱜ, ᱤᱧ ᱫᱚ ᱱᱚᱣᱟᱴᱟᱜ᱾ ᱦᱚᱞᱟ ᱠᱷᱚᱱ ᱱᱚᱣᱟ ᱵᱟᱹᱴᱤ ᱠᱟᱱ ᱛᱤᱧᱟᱹ ᱤᱧᱟᱹᱜ᱾ ᱱᱚᱣᱟᱴᱟᱜ, ᱦᱳᱭ᱾ ᱩᱛᱩ ᱨᱮ ᱞᱚ ᱠᱮᱫᱟ, ᱜᱟᱛᱮ ᱠᱚ ᱡᱚᱢ ᱞᱟᱹᱜᱤᱫ ᱞᱮ᱾ ᱱᱩᱭᱴᱟᱜ ᱮ ᱵᱚᱱᱤᱭᱮᱫ ᱠᱟᱱ ᱛᱟᱞᱮᱭᱟ, ᱱᱩᱭ ᱞᱟᱜᱟᱣ ᱠᱟᱱᱟ ᱱᱩᱭ᱾ ᱟᱫᱚ ᱡᱚᱢ ᱞᱟᱹᱜᱤᱫ ᱞᱮ ᱡᱚᱛᱚ ᱦᱚᱲ᱾ ᱛᱚᱵᱮ ᱜᱟᱛᱮ ᱠᱚ, ᱛᱮᱦᱮᱧ ᱫᱚ ᱱᱮ ᱮᱱᱠᱟ ᱡᱚᱢ ᱵᱟᱲᱟ ᱠᱮᱫᱟᱞᱮ ᱥᱤᱢ ᱡᱤᱞ ᱠᱚ ᱱᱚᱣᱟ ᱜᱤᱨᱤᱰᱤ ᱡᱮᱞᱟ ᱨᱮ ᱦᱮᱡ ᱠᱟᱛᱮ᱾ ᱟᱫᱚ ᱛᱮᱦᱮᱧ ᱫᱚ ᱱᱤᱝᱠᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ᱾